ᱚᱠᱚᱭ ᱴᱷᱮᱱᱤᱧ ᱦᱚᱢᱚᱨ ᱦᱟᱞᱟᱝ, ᱚᱠᱚᱭ ᱴᱷᱮᱱᱤᱧ ᱞᱟᱹᱭ ᱦᱟᱭ ᱨᱮ, ᱚᱠᱚᱭ ᱴᱷᱮᱱᱤᱧ ᱦᱚᱢᱚᱨ ᱦᱟᱞᱟᱝ᱾ ᱚ ᱦᱟᱭ ᱦᱟᱭ ᱜᱟᱛᱮ ᱤᱧᱟᱹᱜ ᱡᱤᱵᱚᱱ ᱠᱷᱚᱱ, ᱚ ᱦᱟᱭ ᱦᱟᱭ ᱜᱟᱛᱮ ᱛᱤᱧᱮ ᱵᱟᱹᱜᱤᱭᱟᱹᱫᱤᱧ, ᱚ ᱦᱟᱭ ᱦᱟᱭ ᱚᱠᱟ ᱨᱮᱫᱚ ᱧᱟᱢ ᱨᱩᱣᱟᱹᱲᱤᱧ᱾ ᱚ ᱦᱟᱭ ᱦᱟᱭ ᱜᱟᱛᱮ ᱤᱧᱟᱹᱜ ᱡᱤᱵᱚᱱ ᱠᱷᱚᱱ, ᱚ ᱦᱟᱭ ᱦᱟᱭ ᱜᱟᱛᱮ ᱛᱤᱧᱮ ᱵᱟᱹᱜᱤᱭᱟᱹᱫᱤᱧ, ᱚ ᱦᱟᱭ ᱦᱟᱭ ᱚᱠᱟ ᱨᱮᱫᱚ ᱧᱟᱢ ᱨᱩᱣᱟᱹᱲᱤᱧ᱾ ᱧᱮᱞ ᱠᱟᱛᱮ ᱠᱚ ᱵᱷᱤᱰᱤᱭᱳ ᱯᱮ ᱧᱮᱞ ᱠᱮᱫ ᱜᱮᱭᱟ, ᱛᱤᱱᱟᱹᱜ ᱨᱳᱢᱟᱱᱴᱤᱠ, ᱛᱤᱱᱟᱹᱜ ᱢᱳᱴᱤᱵᱷᱮᱥᱚᱱ, ᱛᱤᱱᱟᱹᱜ ᱵᱟᱹᱲᱤᱡ ᱮᱞᱵᱟᱢ ᱵᱷᱤᱰᱤᱭᱳ ᱥᱮᱨᱮᱧ ᱫᱟ, ᱡᱟᱦᱟᱸ ᱫᱚᱠᱚ ᱢᱮᱛᱟᱜᱼᱟ ᱟᱢ ᱫᱚᱢ ᱵᱟᱹᱜᱤᱭᱟᱹᱧ ᱫᱩᱞᱟᱹᱲᱤᱭᱟᱹ᱾ ᱳᱠᱮ, ᱵᱟᱹᱜᱤᱭᱟᱹᱧ ᱠᱟᱱᱟᱢ ᱫᱩᱞᱟᱹᱲᱤᱭᱟᱹ, ᱥᱮ ᱚᱱᱠᱟ ᱜᱮ ᱠᱩᱪ ᱧᱩᱛᱩᱢ ᱢᱮᱱᱟᱜᱼᱟ᱾ ᱛᱚ ᱜᱟᱛᱮ ᱠᱚ, ᱤᱧ ᱞᱟᱹᱭ ᱯᱮ ᱱᱤᱭᱟᱹ ᱵᱷᱤᱰᱤᱭᱳ ᱨᱮ ᱛᱤᱱᱟᱹᱜ ᱢᱚᱡᱽ, ᱛᱤᱱᱟᱹᱜ ᱨᱳᱢᱟᱱᱴᱤᱠ ᱢᱳᱴᱤᱵᱷᱮᱥᱚᱱ ᱮᱞᱵᱟᱢ ᱵᱷᱤᱰᱤᱭᱳ ᱥᱮᱨᱮᱧ ᱠᱟᱱᱟ, ᱡᱟᱦᱟᱸ ᱫᱚ ᱟᱯᱮᱨᱮᱱ ᱜᱟᱨᱞᱯᱷᱨᱮᱱᱰ ᱭᱟ ᱯᱷᱤᱨ ᱟᱯᱮᱨᱮᱱ ᱡᱩᱨᱤ ᱢᱮᱱᱟᱜ ᱠᱚᱣᱟ, ᱡᱟᱦᱟᱸ ᱫᱚ ᱠᱤᱥᱤ ᱵᱟᱵᱚᱫ ᱛᱮ ᱟᱪᱟᱱᱟᱠ ᱟᱜᱟᱨ ᱩᱱᱠᱩ ᱠᱚ ᱵᱚᱸᱜᱟ ᱛᱟᱞᱟᱜ ᱠᱟᱱᱟ, ᱭᱟ ᱯᱷᱤᱨ ᱠᱚ ᱡᱟᱦᱟᱱᱟᱜ ᱯᱨᱚᱵᱞᱮᱢ ᱛᱟᱠᱞᱤᱯ ᱛᱮ, ᱭᱟ ᱯᱷᱤᱨ ᱡᱟᱦᱟᱱᱟᱜ ᱮᱠᱥᱤᱰᱮᱱᱴ ᱛᱮ ᱠᱟᱹᱦᱤ ᱱᱟ ᱠᱟᱹᱦᱤ ᱠᱚ ᱜᱚᱡ ᱵᱟᱹᱜᱤᱭᱟᱵᱚᱱ ᱠᱟᱱᱟ, ᱛᱚ ᱩᱱ ᱜᱷᱟᱹᱲᱤᱡ ᱟᱵᱚ ᱢᱚᱱᱮᱨᱮ ᱛᱤᱱᱟᱹᱜ ᱫᱩᱠ, ᱛᱤᱱᱟᱹᱜ ᱛᱟᱠᱞᱤᱯ ᱟᱨ ᱛᱤᱱᱟᱹᱜ ᱠᱚᱥᱴᱮ ᱠᱟᱴᱟᱣ ᱠᱟᱛᱮ ᱵᱤᱛᱟᱹᱣ ᱦᱩᱭᱩᱜ ᱠᱟᱱ ᱛᱟᱵᱚᱱᱟ ᱡᱤᱱᱫᱜᱤ, ᱚᱱᱟ ᱫᱚ ᱡᱟᱦᱟᱸᱭ ᱨᱮᱱ ᱵᱟᱹᱦᱩ ᱠᱩᱲᱤ ᱠᱚ ᱵᱚᱸᱜᱟ ᱛᱟᱞᱟᱣ ᱠᱟᱱᱟ ᱩᱱᱠᱩ ᱠᱚ ᱵᱩᱡᱷᱟᱹᱣᱮᱫ ᱠᱟᱱᱟ, ᱥᱮ ᱵᱟᱝ? ᱛᱚ ᱟᱹᱠᱷᱤᱨ ᱱᱤᱭᱟᱹ ᱵᱷᱤᱰᱤᱭᱳ ᱨᱮ ᱤᱧ ᱞᱟᱹᱭ ᱯᱮᱭᱟ ᱠᱤ ᱩᱱᱤ ᱡᱟᱦᱟᱸ ᱫᱚ ᱟᱢᱨᱮᱱ ᱵᱟᱹᱦᱩ ᱠᱩᱲᱤ ᱵᱚᱸᱜᱟ ᱛᱟᱞᱟ ᱞᱮᱱᱠᱷᱟᱡ, ᱛᱚ ᱟᱢ ᱚᱱᱟ ᱚᱠᱛᱮ ᱨᱮ ᱪᱮᱫ ᱮᱢ ᱪᱮᱠᱟᱭᱟ ᱟᱨ ᱚᱱᱟ ᱥᱤᱪᱩᱭᱮᱥᱚᱱ ᱨᱮ ᱟᱢ ᱪᱮᱫ ᱮᱢ ᱪᱮᱠᱟᱭᱟ? ᱛᱚ ᱟᱯᱮ ᱟᱹᱰᱤ ᱡᱟᱹᱥᱛᱤ ᱜᱟᱱ ᱠᱚᱲᱟ ᱠᱚ ᱦᱮᱱᱟᱜ ᱯᱮᱭᱟ, ᱭᱟ ᱯᱷᱤᱨ ᱡᱟᱦᱟᱸᱭ ᱜᱮ ᱟᱯᱮᱨᱮᱱ ᱵᱟᱹᱦᱩ ᱠᱩᱲᱤ ᱠᱚ ᱵᱚᱸᱜᱟ ᱛᱟᱞᱟᱜ ᱠᱟᱱ ᱠᱷᱟᱡ, ᱞᱮᱠᱤᱱ ᱫᱩᱠ ᱟᱨ ᱛᱟᱠᱞᱤᱯ ᱫᱚ ᱵᱩᱡᱷᱟᱹᱜ ᱜᱮᱭᱟ, ᱞᱮᱠᱤᱱ ᱦᱟᱢᱮᱥᱟ ᱱᱟᱨᱵᱷᱟᱥ ᱛᱟᱦᱮᱱ ᱫᱚ ᱵᱟᱝ ᱡᱟᱹᱨᱩᱲ ᱠᱟᱱᱟ᱾ ᱟᱨ ᱦᱟᱢᱮᱥᱟ ᱦᱚᱲᱢᱚ ᱟᱲᱟᱜ ᱜᱤᱰᱤ ᱠᱟᱛᱮ ᱭᱟ ᱯᱷᱤᱨ ᱤᱧᱨᱮᱱ ᱡᱩᱨᱤ ᱵᱟᱹᱜᱤ ᱫᱤᱧ ᱠᱷᱟᱡ ᱪᱮᱫ ᱦᱚᱸ ᱵᱟᱹᱧ ᱪᱮᱠᱟ ᱫᱟᱲᱮᱭᱟᱜᱼᱟ᱾ ᱞᱮᱠᱤᱱ ᱵᱷᱟᱭ, ᱫᱩᱠ ᱫᱚ ᱟᱹᱭᱠᱟᱹᱜ ᱜᱮᱭᱟ ᱡᱚᱛᱚ ᱦᱚᱲ ᱜᱮ᱾ ᱟᱨ ᱚᱱᱮ ᱠᱚ ᱢᱮᱱ ᱞᱮᱠᱟ, ᱟᱢᱨᱮᱱ ᱡᱩᱨᱤ ᱜᱮ ᱡᱚᱛᱚᱣᱟᱜ ᱛᱟᱦᱮᱸ ᱞᱮᱱᱟ, ᱠᱤᱭᱩᱸᱠᱤ ᱫᱩᱠ ᱛᱟᱠᱞᱤᱯ ᱥᱚᱢᱚᱥᱥᱟ ᱡᱚ ᱵᱷᱤ ᱦᱩᱭᱩᱜ, ᱟᱢᱨᱮᱱ ᱡᱩᱨᱤ ᱴᱷᱮᱡ ᱜᱮᱢ ᱞᱟᱹᱭ ᱞᱟᱦᱟᱭᱟ, ᱟᱵᱮᱱ ᱡᱩᱨᱤ ᱯᱟᱹᱨᱤ ᱵᱮᱱ ᱰᱤᱥᱟᱭᱤᱰᱟ, ᱤᱥᱠᱮ ᱵᱟᱫ ᱦᱚᱲ ᱴᱷᱮᱡ ᱵᱮᱱ ᱥᱚᱫᱚᱨᱟ᱾ ᱛᱚ ᱜᱟᱛᱮ ᱠᱚ, ᱯᱞᱤᱡᱽ ᱱᱤᱭᱟᱹ ᱠᱚ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱮᱫᱟ, ᱟᱜᱟᱨ ᱡᱟᱦᱟᱸᱭ ᱠᱚ ᱟᱯᱮᱨᱮᱱ ᱡᱩᱨᱤ ᱯᱟᱹᱨᱤ ᱠᱚ ᱵᱚᱸᱜᱟ ᱛᱟᱞᱟᱣ ᱟᱠᱟᱱ ᱠᱷᱟᱱ, ᱛᱚ ᱯᱞᱤᱡᱽ ᱟᱯᱮᱭᱟᱜ ᱢᱚᱱᱮ ᱡᱤᱣᱤ ᱠᱮᱴᱮᱡ ᱠᱟᱛᱮ ᱫᱚᱦᱚᱭ ᱯᱮ, ᱠᱤᱭᱩᱸᱠᱤ ᱱᱤᱝᱠᱟᱹᱱ ᱜᱷᱚᱴᱚᱱᱟ ᱫᱚ ᱦᱩᱭᱩᱜ ᱜᱮᱭᱟ ᱟᱨ ᱦᱩᱭᱩᱜ ᱛᱮᱜᱮ ᱛᱟᱦᱮᱱᱟ ᱡᱟᱵ ᱛᱟᱠ ᱡᱤᱣᱮᱫ ᱵᱚᱱ ᱛᱟᱦᱮᱱᱟ᱾ ᱞᱮᱠᱤᱱ ᱢᱚᱱᱮ ᱟᱞᱚᱯᱮ ᱛᱟᱠᱞᱤᱯᱟ, ᱢᱤᱫ ᱜᱷᱟᱹᱲᱤ ᱫᱚ ᱟᱹᱭᱠᱟᱹᱜ ᱜᱮᱭᱟ ᱛᱟᱠᱞᱤᱯ, ᱢᱤᱫ ᱜᱷᱟᱹᱲᱤ ᱫᱚ ᱛᱟᱠᱞᱤᱯ ᱟᱹᱭᱠᱟᱹᱜ ᱜᱮᱭᱟ, ᱞᱮᱠᱤᱱ ᱯᱷᱤᱨ ᱵᱷᱤ ᱟᱯᱮ ᱫᱤᱞ ᱫᱟᱲᱮ ᱠᱮᱴᱮᱡ ᱛᱟᱦᱮᱱ ᱦᱩᱭᱩᱜ ᱛᱟᱯᱮᱭᱟ᱾ ᱟᱨ ᱡᱤᱵᱚᱱ ᱨᱮ ᱟᱯᱮ ᱡᱟᱦᱟᱸᱭ ᱫᱩᱥᱢᱚᱱ ᱠᱚ ᱞᱟᱜᱟᱣ ᱠᱟᱱᱟ ᱩᱱᱠᱩ ᱩᱱᱠᱩ ᱠᱷᱚᱱ, ᱩᱱᱠᱩ ᱞᱟᱜᱟᱣ ᱠᱚ ᱨᱮᱱᱟᱜ ᱯᱮ ᱠᱳᱥᱤᱥ ᱛᱟᱵᱚᱱᱟ, ᱳᱠᱮ? ᱚ ᱦᱟᱭ ᱦᱟᱭ᱾